ᱥᱟᱱᱟᱢ ᱠᱚᱜᱮ ᱡᱤᱥᱩ ᱢᱟᱨᱟᱝ ᱟᱨ ᱢᱤᱫ ᱫᱷᱟᱣ ᱱᱚᱣᱟ ᱪᱮᱱᱮᱞ ᱯᱟᱦᱴᱟ ᱠᱷᱚᱱᱟᱜ ᱡᱤᱥᱩ ᱢᱟᱹᱥᱤ ᱜᱮ ᱥᱟᱹᱨᱤ ᱦᱚᱨ ᱥᱮᱨᱢᱟ ᱯᱩᱨᱤ ᱪᱟᱞᱟᱜ᱾ ᱟᱨ ᱤᱧ ᱵᱤᱢᱚᱞ ᱢᱟᱱᱰᱤ ᱟᱯᱮ ᱥᱟᱱᱟᱢ ᱠᱚᱜᱮ ᱟᱨ ᱢᱤᱫ ᱫᱷᱟᱣ ᱡᱤᱥᱩ ᱢᱟᱹᱥᱤ ᱧᱩᱛᱩᱢ ᱛᱮᱧ ᱟᱛᱟᱝ ᱫᱟᱨᱟᱢᱮᱫ ᱯᱮᱭᱟ ᱱᱚᱣᱟ ᱤᱭᱩᱴᱤᱭᱩᱵᱽ ᱪᱮᱱᱮᱞ ᱠᱷᱚᱱᱟᱜ᱾ ᱟᱥ ᱤᱧ ᱟᱯᱮ ᱥᱟᱱᱟᱢ ᱠᱚᱜᱮ ᱱᱟᱭᱛᱮ ᱟᱨ ᱱᱟᱯᱟᱭ ᱛᱮ ᱢᱮᱱᱟᱜ ᱟᱠᱟᱫ ᱯᱮᱭᱟ ᱤᱥᱟᱹᱭ ᱨᱮ, ᱡᱤᱥᱩ ᱢᱟᱹᱥᱤ ᱨᱮ ᱟᱨ ᱱᱚᱣᱟ ᱯᱟᱹᱛᱭᱟᱹᱣ ᱡᱤᱭᱚᱱ ᱨᱮ᱾ ᱛᱮᱦᱮᱧ ᱵᱚᱱ ᱧᱮᱞᱟ ᱱᱚᱝᱠᱟᱱ ᱢᱤᱫᱴᱤᱡ ᱠᱟᱛᱷᱟ ᱵᱟᱭᱵᱮᱞ ᱯᱩᱛᱷᱤ ᱠᱷᱚᱱᱟᱜ, ᱟᱨ ᱚᱱᱟ ᱫᱚ ᱦᱩᱭᱩᱜ ᱠᱟᱱᱟ 10 ᱟᱜᱽᱜᱟ᱾ 10 ᱟᱜᱽᱜᱟ, ᱡᱟᱦᱟᱸ ᱫᱚ ᱤᱥᱚᱨ ᱵᱟᱵᱟ ᱢᱩᱥᱤ ᱵᱤᱫᱟᱹᱞ ᱨᱮ ᱢᱩᱥᱤ ᱦᱚᱛᱮᱡ ᱛᱮ ᱢᱟᱹᱱᱢᱤ ᱠᱚ ᱴᱷᱮᱱᱮ ᱟᱹᱜᱩ ᱥᱮᱴᱮᱨ ᱞᱮᱫᱟᱭ ᱟᱡᱟᱜ ᱡᱟᱦᱟᱱ ᱢᱟᱱᱟᱣ ᱵᱟᱛᱟᱣ ᱠᱟᱛᱷᱟ ᱠᱚ᱾ ᱟᱨ ᱚᱱᱟ ᱢᱟᱱᱟᱣ ᱵᱟᱛᱟᱣ ᱠᱟᱛᱷᱟ ᱠᱚᱜᱮ ᱤᱧ ᱤᱝᱨᱮᱡᱤ ᱯᱞᱟᱥ ᱵᱟᱝᱞᱟ ᱛᱤᱧ ᱞᱟᱹᱭ ᱩᱪᱷᱟᱹᱱ ᱟᱵᱚᱱᱟ ᱠᱚᱜᱮ᱾ ᱱᱚᱣᱟ 10 ᱟᱜᱽᱜᱟ ᱵᱚᱱ ᱟᱸᱡᱚᱢ ᱞᱟᱹᱜᱤᱫ ᱵᱚᱱ ᱥᱟᱯᱲᱟᱣ ᱵᱚᱱ ᱛᱟᱦᱮᱱ ᱢᱟ ᱱᱤᱭᱟᱹ ᱚᱠᱛᱚ᱾ ᱟᱨ ᱚᱱᱟ 10 ᱟᱜᱽᱜᱟ ᱠᱚᱜᱮ ᱢᱤᱫ ᱢᱤᱫᱴᱤᱡ ᱤᱧ ᱞᱟᱹᱭ ᱟᱸᱡᱚᱢ ᱟᱵᱚᱱᱟ, ᱡᱟᱦᱟᱸ ᱫᱚᱵᱚᱱ ᱧᱟᱢᱟ ᱡᱟᱛᱨᱟ ᱯᱩᱥᱛᱚᱠ ᱨᱮ, ᱡᱟᱦᱟᱸ ᱫᱚ ᱦᱩᱭᱩᱜ ᱠᱟᱱᱟ 20 ᱚᱫᱽᱫᱷᱟᱭ ᱨᱮᱭᱟᱜ 1 ᱠᱷᱚᱱᱟᱜ 17 ᱯᱚᱫ ᱫᱷᱟᱹᱵᱤᱡ᱾ Exodus chapter 20, verse 1 up to 17. ᱟᱨ ᱫᱮ ᱚᱱᱟᱜᱮ ᱱᱤᱭᱟᱹ ᱚᱠᱛᱚ ᱵᱚᱱ ᱧᱮᱞ ᱢᱟ 10ᱴᱤ ᱟᱜᱽᱜᱟ᱾ ᱯᱩᱭᱞᱩ ᱟᱜᱽᱜᱟ ᱫᱚ ᱦᱩᱭᱩᱜ ᱠᱟᱱᱟ, "You shall have no other gods before me." আমার সাক্ষাতে তোমার অন্য দেবতা না থাকুক। ᱱᱚᱣᱟ ᱫᱚ ᱯᱩᱭᱞᱩ 1 ᱱᱚᱢᱵᱚᱨ ᱟᱜᱽᱜᱟ ᱠᱟᱱᱟ᱾ 2 ᱱᱚᱢᱵᱚᱨ ᱟᱜᱽᱜᱟ ᱫᱚ ᱱᱤᱭᱟᱹ ᱠᱟᱱᱟ, "You shall not make for yourself an idol, and you shall not bow down to them or worship them." তুমি আপনার নিমিত্তে কোনো খোদিত প্রতিমা নির্মাণ করিও না, ও তুমি তাহাদের কাছে প্রণিপাত করিও না ও সেবা করিও না। ᱱᱚᱣᱟ ᱫᱚ ᱦᱩᱭᱩᱜ ᱠᱟᱱᱟ 2 ᱱᱚᱢᱵᱚᱨ ᱟᱜᱽᱜᱟ᱾ 3 ᱱᱚᱢᱵᱚᱨ ᱫᱚ ᱦᱩᱭᱩᱜ ᱠᱟᱱᱟ, "You shall not misuse the name of the Lord of your God." ᱤᱥᱥᱚᱨ ᱥᱚᱫᱟᱯᱨᱚᱵᱷᱩᱨ ᱱᱟᱢ ᱚᱱᱚᱨᱛᱷᱚᱠ ᱞᱚᱭᱚ ᱱᱟ᱾ ᱱᱚᱣᱟ ᱫᱚ ᱦᱩᱭᱩᱜ ᱠᱟᱱᱟ 3 ᱱᱚᱢᱵᱚᱨ᱾ 4 ᱱᱚᱢᱵᱚᱨ ᱱᱤᱭᱚᱢ ᱥᱮ ᱟᱜᱽᱜᱟ ᱫᱚ ᱱᱤᱭᱟᱹ ᱠᱟᱱᱟ, "Remember the Sabbath day by keeping it holy." তুমি বিশ্রাম দিন স্মরণ করিয়া পবিত্র করিও। ᱢᱚᱬᱮ ᱜᱚᱴᱟᱝ ᱥᱮ 5 ᱱᱚᱢᱵᱚᱨ ᱱᱤᱭᱚᱢ ᱫᱚ ᱱᱤᱭᱟᱹ ᱠᱟᱱᱟ, ᱥᱮ ᱟᱜᱽᱜᱟ ᱫᱚ ᱱᱤᱭᱟᱹ ᱠᱟᱱᱟ, Honor your father and your mother. তোমার পিতাকে ও তোমার মাতাকে সমাদর করিও। 6 ᱱᱚᱢᱵᱚᱨ ᱟᱜᱽᱜᱟ ᱥᱮ ᱱᱤᱭᱚᱢ ᱫᱚ ᱱᱤᱭᱟᱹ ᱠᱟᱱᱟ, You shall not murder. নরহত্যা করিও না। 7 নম্বর, You shall not commit adultery. ব্যভিচার করিও না। 8 নম্বর, You shall not steal. তুমি চুরি করিও না। 9 নম্বর, You shall not give false testimony against your neighbor. তুমি তোমার প্রতিবেশীর বিরুদ্ধে মিথ্যা সাক্ষ্য দিও না। 10 নম্বর, You shall not covet your neighbor's house. তোমার প্রতিবেশীর গৃহে লোভ করিও না। ᱛᱚ ᱱᱤᱭᱟᱹ ᱦᱩᱭᱩᱜ ᱠᱟᱱᱟ 10ᱴᱤ ᱜᱚᱴᱟᱝ ᱟᱜᱽᱜᱟ ᱥᱮ ᱱᱤᱭᱚᱢ, ᱡᱟᱦᱟᱸ ᱫᱚ ᱤᱥᱥᱚᱨ ᱵᱟᱵᱟ ᱢᱩᱥᱤ ᱮ ᱮᱢᱟᱫᱮ ᱛᱟᱦᱮᱸᱫ, ᱢᱩᱥᱤ ᱵᱤᱫᱟᱹᱞ ᱨᱤᱱ ᱦᱚᱲ ᱠᱚᱴᱷᱮᱱ ᱞᱟᱹᱭ ᱩᱪᱷᱟᱹᱱ ᱥᱮ ᱞᱟᱹᱭ ᱯᱟᱥᱱᱟᱣ ᱞᱟᱹᱜᱤᱫ᱾ ᱟᱨ ᱚᱱᱟ ᱱᱤᱭᱚᱢ ᱠᱚᱜᱮ ᱠᱚ ᱢᱮᱱᱟᱜ ᱠᱟᱱᱟ ᱵᱟᱭᱵᱮᱞ ᱯᱩᱛᱷᱤ ᱨᱮ 10 ᱟᱜᱽᱜᱟ ᱥᱮ 10ᱴᱤ ᱱᱤᱭᱚᱢ, ᱡᱟᱦᱟᱸ ᱫᱚ ᱤᱥᱥᱚᱨ ᱵᱟᱵᱟ ᱠᱷᱚᱡᱚᱜ ᱠᱟᱱᱟᱭ ᱟᱡ ᱨᱤᱱ ᱦᱚᱲ ᱱᱩᱠᱩ ᱡᱟᱦᱟᱸᱭ ᱩᱱ ᱡᱚᱠᱷᱚᱡ ᱨᱮ ᱢᱩᱥᱤ ᱵᱤᱫᱟᱹᱞ ᱨᱤᱱ ᱦᱚᱲ, ᱤᱥᱨᱟᱭᱮᱞ ᱦᱚᱲ, ᱩᱱᱠᱩ ᱡᱟᱛᱮ ᱱᱚᱣᱟ ᱱᱤᱭᱚᱢ ᱠᱚ ᱯᱷᱚᱞᱚᱭ ᱢᱟ᱾ ᱟᱨ ᱚᱱᱟ ᱱᱤᱭᱚᱢ ᱜᱮ ᱟᱬᱜᱚ ᱦᱮᱡ ᱟᱠᱟᱱᱟ ᱛᱮᱦᱮᱧ ᱫᱷᱟᱹᱵᱤᱡ ᱦᱚᱸ᱾ ᱟᱨ ᱛᱮᱦᱮᱧ ᱦᱚᱸ ᱚᱱᱟ ᱱᱤᱭᱚᱢ ᱜᱮ ᱤᱦᱩᱫᱤ ᱦᱚᱲ ᱥᱮ ᱤᱥᱨᱟᱭᱮᱞ ᱦᱚᱲ ᱠᱚ ᱯᱟᱞᱚᱱ ᱮᱫᱟ᱾ ᱟᱨ ᱡᱟᱦᱟᱸᱭ ᱤᱥᱟᱹᱭ ᱡᱤᱭᱚᱱ ᱠᱚ ᱠᱷᱟᱸᱰᱟᱣᱮᱫᱟ, ᱤᱥᱟᱹᱭ ᱯᱟᱹᱛᱭᱟᱹᱣ ᱨᱮ ᱡᱤᱭᱚᱱ ᱠᱚ ᱠᱷᱟᱸᱰᱟᱣ ᱮᱫᱟ, ᱩᱱᱠᱩ ᱦᱚᱸ ᱱᱚᱣᱟ 10ᱴᱤ ᱟᱜᱽᱜᱟ ᱢᱟᱱᱟᱣ ᱵᱟᱛᱟᱣ ᱤᱫᱤᱭᱮᱫᱼᱟ ᱠᱚ᱾ ᱟᱨ ᱚᱱᱟ ᱛᱮᱜᱮ ᱟᱵᱚ ᱡᱟᱦᱟᱸᱭ ᱤᱥᱟᱹᱭ ᱨᱮ ᱟᱵᱚᱱᱟᱜ ᱡᱤᱭᱚᱱ ᱵᱚᱱ ᱠᱷᱟᱸᱰᱟᱣᱮᱫᱟ, ᱤᱥᱥᱚᱨ ᱵᱟᱵᱟ ᱟᱵᱚ ᱱᱚᱣᱟ 10 ᱟᱜᱽᱜᱟᱭ ᱮᱢ ᱠᱟᱜ ᱵᱚᱱᱟᱭ, ᱡᱟᱛᱮ ᱱᱚᱣᱟ 10 ᱟᱜᱽᱜᱟ ᱟᱵᱚ ᱦᱚᱸ ᱟᱵᱚᱱᱟᱜ ᱡᱤᱭᱚᱱ ᱨᱮᱵᱚᱱ ᱢᱟᱱᱟᱣ ᱵᱟᱛᱟᱣ ᱤᱫᱤ ᱫᱟᱲᱮᱭᱟᱜ ᱢᱟ ᱟᱨ ᱵᱷᱟᱹᱜᱤ ᱤᱥᱟᱹᱭ ᱡᱤᱭᱚᱱ ᱵᱚᱱ ᱠᱷᱟᱸᱰᱟᱣ ᱫᱟᱲᱮᱭᱟᱜ ᱢᱟ᱾ ᱯᱩᱭᱞᱩ ᱠᱷᱚᱱᱟᱜ ᱢᱩᱪᱟᱹᱫ 10ᱴᱤ ᱡᱮ ᱟᱜᱽᱜᱟ ᱥᱮ ᱱᱤᱭᱚᱢ, ᱚᱱᱟᱜᱮ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ᱾ ᱟᱨ ᱢᱤᱫ ᱫᱷᱟᱣ ᱟᱭᱢᱟ ᱟᱭᱢᱟ ᱥᱟᱨᱦᱟᱣ ᱥᱟᱱᱟᱢ ᱠᱚᱜᱮ᱾ ᱱᱤᱭᱟᱹ ᱚᱠᱛᱚ ᱫᱷᱟᱹᱵᱤᱡ ᱛᱮ ᱱᱚᱣᱟ 10 ᱟᱜᱽᱜᱟ ᱟᱸᱡᱚᱢ ᱞᱟᱹᱜᱤᱫ ᱛᱮ ᱟᱨ ᱵᱟᱲᱟᱭ ᱞᱟᱹᱜᱤᱫ ᱛᱮ ᱤᱥᱥᱚᱨᱟᱜ ᱯᱩᱛᱷᱤ ᱠᱷᱚᱱᱟᱜ ᱥᱮ ᱵᱟᱭᱵᱮᱞ ᱵᱚᱪᱚᱱ ᱠᱷᱚᱱᱟᱜ᱾ ᱟᱨ ᱢᱤᱫ ᱫᱷᱟᱣ ᱥᱟᱱᱟᱢ ᱠᱚᱜᱮ ᱡᱤᱥᱩ ᱢᱟᱨᱟᱝ᱾